ᱫᱟᱜ ᱵᱳᱛᱚᱞ ᱟᱹᱜᱩ ᱛᱚᱨᱟᱭ ᱢᱮᱥᱮ, ᱫᱟᱜ ᱛᱮᱛᱟᱝ ᱠᱟᱫᱤᱧ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱛᱚ ᱟᱥᱟ ᱤᱧ ᱱᱟᱯᱟᱭ ᱜᱮ ᱯᱟᱞᱮ ᱢᱮᱱᱟᱜ ᱯᱮᱭᱟ᱾ ᱟᱨ ᱤᱧ ᱫᱚ ᱟᱹᱰᱤ ᱵᱟᱹᱲᱤᱡ ᱨᱮ ᱢᱤᱱᱟᱹᱧᱟ, ᱱᱚᱜᱼᱚᱭ ᱯᱮ ᱴᱷᱤᱠᱟᱹ ᱫᱟᱲᱮᱭᱟᱹᱧ ᱠᱟᱱ ᱜᱮᱭᱟ, ᱟᱣᱟᱡᱽ ᱨᱮᱯᱮ ᱴᱷᱤᱠᱟᱹ ᱫᱟᱲᱮᱭᱟᱹᱧ ᱠᱟᱱ ᱜᱮᱭᱟ᱾ ᱛᱚ ᱯᱩᱨᱟᱹ ᱢᱟᱫᱟ ᱧᱟᱢ ᱟᱠᱟᱫᱤᱧᱟ, ᱟᱨ ᱢᱟᱫᱟ ᱛᱮ ᱯᱩᱨᱟᱹᱧ ᱠᱟᱹᱦᱤᱞ ᱪᱟᱵᱟ ᱟᱠᱟᱱᱟ᱾ ᱛᱚ ᱟᱹᱰᱤ ᱢᱩᱥᱠᱤᱞ ᱜᱮ ᱵᱩᱡᱷᱟᱹᱜ ᱠᱟᱱᱟ, ᱯᱩᱨᱟᱹ ᱢᱩ ᱠᱚ ᱡᱚᱞᱟᱣ ᱡᱚᱞᱟᱣ ᱜᱮ ᱵᱩᱡᱷᱟᱹᱜ ᱠᱟᱱᱟ᱾ ᱛᱚ ᱢᱟᱫᱟ ᱫᱚ ᱦᱟᱱᱮ ᱢᱤᱫ ᱫᱤᱱ ᱠᱷᱚᱱᱟᱜ ᱥᱴᱟᱨᱴ ᱟᱠᱟᱫᱤᱧᱟ᱾ ᱛᱚ ᱦᱟᱱᱮ ᱢᱮᱞᱟ ᱧᱮᱞ ᱞᱮ ᱪᱟᱞᱟᱣ ᱞᱮᱱᱟ, ᱛᱚ ᱤᱱᱟᱹ ᱦᱤᱞᱳᱜ ᱠᱷᱚᱱᱟᱜ ᱥᱴᱟᱨᱴ ᱟᱠᱟᱫᱤᱧᱟ᱾ ᱤᱱᱟᱹ ᱦᱤᱞᱳᱜ ᱚᱸᱰᱮ ᱟᱹᱭᱩᱵ ᱥᱚᱢᱚᱭ ᱟᱭᱤᱥᱠᱨᱤᱢ ᱞᱮ ᱡᱚᱢ ᱠᱮᱜᱼᱟ, ᱟᱨ ᱩᱱ ᱠᱷᱚᱱᱟᱜ ᱜᱮ ᱢᱟᱫᱟ ᱫᱚ ᱥᱴᱟᱨᱴ ᱟᱠᱟᱫᱤᱧᱟ ᱦᱟᱸᱜ᱾ ᱛᱚ ᱟᱹᱰᱤ ᱮᱴᱟᱜ ᱜᱮ ᱵᱩᱡᱷᱟᱹᱜ ᱠᱟᱱᱟ, ᱨᱚᱲ ᱦᱚᱸ ᱵᱮᱥ ᱴᱷᱤᱠ ᱵᱟᱭ ᱥᱟᱱᱟ ᱠᱟᱱᱟ᱾ ᱛᱚ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱛᱚ ᱛᱮᱦᱮᱧᱟᱜ ᱵᱞᱚᱜ ᱫᱚ ᱦᱟᱸᱜ ᱱᱤᱛᱚᱜ ᱠᱷᱚᱱ ᱜᱮ ᱥᱴᱟᱨᱴᱚᱜ ᱠᱟᱱᱟ, ᱟᱨ ᱱᱚᱜᱼᱚᱭ ᱨᱩᱢ ᱵᱷᱤᱛᱤᱨ ᱠᱷᱚᱱ ᱜᱮ ᱥᱴᱟᱨᱴᱚᱜ ᱠᱟᱱᱟ᱾ ᱟᱨ ᱱᱤᱛᱚᱜ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 6:30 ᱵᱟᱡᱮ ᱦᱩᱭᱩᱜ ᱠᱟᱱᱟ᱾ ᱛᱚ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ, ᱛᱮᱦᱮᱧ ᱪᱮᱫ ᱠᱚ ᱪᱤᱠᱟᱹ ᱦᱩᱭᱩᱜ ᱠᱟᱱᱟ᱾ ᱵᱟᱵᱟ ᱫᱚ ᱛᱮᱦᱮᱧ ᱯᱩᱨᱟᱹ ᱥᱮᱛᱟᱜ ᱨᱮ ᱟᱹᱰᱤ ᱜᱟᱱ ᱦᱟᱹᱠᱩ ᱜᱚᱡ ᱟᱹᱜᱩ ᱟᱠᱟᱫ ᱠᱚᱣᱟ, ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱵᱤᱴᱤ ᱫᱚ ᱦᱟᱞᱟᱝ ᱮ ᱪᱷᱩᱴᱟᱹᱣ ᱠᱟᱱᱟ, ᱯᱩᱨᱟᱹ ᱟᱹᱰᱤ ᱨᱟᱹᱥᱠᱟᱹ ᱨᱟᱹᱥᱠᱟᱹᱭ ᱦᱟᱞᱟᱝ ᱮᱫ ᱠᱚᱣᱟ᱾ ᱛᱚ ᱵᱷᱳᱨ ᱵᱷᱳᱨ ᱛᱮ ᱚᱰᱟᱣ ᱦᱚᱴᱚ ᱞᱮᱫ ᱛᱟᱦᱮᱱᱟ ᱡᱟᱞᱟᱢ, ᱛᱚ ᱚᱱᱟᱜᱮ ᱟᱹᱰᱤ ᱰᱷᱮᱨ ᱠᱚ ᱞᱟᱜᱟᱣ ᱠᱟᱱᱟ᱾ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱛᱟᱞᱟ ᱠᱮᱡᱤ ᱜᱟᱱ ᱫᱚᱠᱚ ᱦᱩᱭᱩᱜᱼᱟ᱾ ᱛᱚ ᱛᱮᱦᱮᱧ ᱫᱚ ᱦᱟᱹᱠᱩ ᱩᱛᱩ ᱦᱩᱭᱩᱜᱼᱟ ᱦᱟᱸᱜ, ᱵᱷᱟᱡᱟ ᱦᱩᱭᱩᱜᱼᱟ ᱡᱚᱡᱚ ᱥᱟᱞᱟᱜ᱾ ᱟᱨ ᱵᱟᱹᱦᱩ ᱫᱚ ᱱᱚᱛᱮ ᱨᱮ ᱵᱤᱞᱟᱹᱛᱤ ᱜᱚᱫᱮᱜᱼᱟᱭ, ᱛᱚ ᱢᱤᱫᱴᱟᱝ ᱵᱟᱨᱭᱟ ᱡᱚ ᱟᱠᱟᱱ ᱛᱟᱦᱮᱱᱟ, ᱛᱚ ᱚᱱᱟᱜᱮ ᱜᱚᱫ ᱠᱟᱜ ᱠᱟᱱᱟᱭ, ᱵᱟᱠᱷᱟᱱ ᱵᱟᱝ ᱜᱚᱫ ᱞᱮᱠᱷᱟᱱ ᱚᱱᱟ ᱥᱮᱭᱟ ᱜᱤᱰᱤᱜ ᱠᱟᱱᱟ᱾ ᱚᱱᱟ ᱚᱛ ᱨᱮ ᱡᱩᱫᱤ ᱤᱭᱟᱹᱜᱼᱟ ᱥᱮ, ᱚᱱᱟ ᱤᱭᱟᱹᱜ ᱠᱟᱱᱟ᱾ ᱱᱚᱜᱼᱚᱭ ᱱᱩᱱᱟᱹᱜ ᱰᱷᱮᱨ ᱜᱚᱫ ᱟᱠᱟᱫ, ᱚᱱᱟ ᱯᱮ ᱧᱮᱞ ᱫᱟᱲᱮᱭᱟᱜ ᱠᱟᱱ ᱜᱮᱭᱟ᱾ ᱚᱛ ᱨᱮ ᱵᱷᱤᱲᱟᱹᱣ ᱞᱮᱱᱠᱷᱟᱱ ᱜᱮ ᱚᱱᱟ ᱥᱮᱭᱟᱜ ᱠᱟᱱᱟ, ᱵᱟᱝ ᱛᱟᱦᱮᱱ ᱠᱟᱱᱟ᱾ ᱟᱨ ᱢᱟᱹᱨᱤᱪ ᱠᱚ ᱱᱚᱜᱼᱚᱭ ᱯᱩᱨᱟᱹ ᱵᱤᱞᱤ ᱠᱟᱱᱟ, ᱢᱟᱹᱨᱤᱪ ᱠᱚ ᱜᱚᱫ ᱠᱟᱜ ᱠᱟᱱ ᱦᱩᱭᱩᱜᱼᱟ, ᱤᱧ ᱦᱚᱧ ᱜᱚᱫᱮᱜᱼᱟ ᱱᱚᱜᱼᱚᱭ᱾ ᱟᱨ ᱛᱮᱦᱮᱧ ᱫᱚ ᱟᱹᱰᱤ ᱞᱮᱴ ᱠᱟᱛᱮ ᱵᱨᱟᱥ ᱦᱩᱭᱩᱜ ᱠᱟᱱᱟ, ᱛᱚ ᱪᱮᱫᱟᱜ ᱥᱮ ᱢᱟᱫᱟ ᱛᱮ ᱯᱩᱨᱟᱹ ᱟᱹᱰᱤ ᱠᱷᱟᱨᱟᱯ ᱜᱤᱧ ᱵᱩᱡᱷᱟᱹᱣᱮᱫᱼᱟ᱾ ᱛᱚ ᱮᱱᱟᱝ ᱨᱤᱧ ᱵᱮᱨᱮᱫ ᱟᱠᱟᱱ ᱛᱟᱦᱮᱱᱟ, ᱵᱮᱨᱮᱫ ᱫᱚ ᱮᱱᱟᱝ ᱨᱮᱜᱤᱧ ᱵᱮᱨᱮᱫ ᱟᱠᱟᱱᱟ, ᱮᱱᱟᱝ ᱨᱮᱜᱮ ᱵᱷᱤᱰᱤᱭᱳᱧ ᱥᱴᱟᱨᱴ ᱟᱠᱟᱫ ᱛᱟᱦᱮᱱᱟ 6:30 ᱵᱟᱡᱮ ᱨᱮ᱾ ᱟᱨ ᱱᱚᱜᱼᱚᱭ ᱱᱤᱛᱚᱜ ᱴᱟᱭᱤᱢ ᱦᱩᱭᱩᱜ ᱠᱟᱱᱟ 9 ᱵᱟᱡᱮ, ᱛᱚ 9 ᱵᱟᱡᱮ ᱮᱱᱟ ᱵᱨᱟᱥ ᱦᱩᱭᱩᱜ ᱠᱟᱱᱟ᱾ ᱟᱨ ᱪᱮᱫ ᱤᱧ ᱞᱟᱹᱭᱟ, ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱢᱟᱫᱟ ᱛᱮ ᱯᱩᱨᱟᱹ ᱟᱹᱰᱤ ᱠᱷᱟᱨᱟᱯ ᱵᱩᱡᱷᱟᱹᱜ ᱠᱟᱱᱟ, ᱨᱚᱲ ᱦᱚᱸ ᱵᱟᱝ ᱥᱟᱱᱟ ᱠᱟᱱᱟ, ᱛᱚ ᱚᱱᱟ ᱠᱷᱟᱹᱛᱤᱨ ᱜᱮ ᱟᱹᱲᱤᱥ ᱟᱹᱲᱤᱥ ᱛᱮ ᱛᱮᱦᱮᱧ ᱫᱚ ᱵᱷᱤᱰᱤᱭᱳᱧ ᱵᱮᱱᱟᱣᱟ᱾ ᱵᱷᱤᱰᱤᱭᱳ ᱵᱮᱱᱟᱣ ᱨᱮᱱᱟᱜ ᱢᱚᱱᱮ ᱵᱟᱹᱱᱩᱜᱼᱟ ᱛᱮᱦᱮᱧ ᱫᱚ, ᱟᱫᱚ ᱪᱮᱫ ᱤᱧ ᱪᱤᱠᱟᱹᱭᱟ, ᱵᱮᱱᱟᱣ ᱦᱩᱭᱩᱜ ᱠᱟᱱᱟ᱾ ᱛᱚ ᱠᱩᱥᱤᱭᱟᱜ ᱠᱷᱟᱱ ᱯᱮ ᱫᱟᱭᱟ ᱠᱟᱛᱮ ᱧᱮᱞ ᱠᱟᱜ ᱯᱮ ᱟᱨ ᱞᱟᱭᱤᱠ ᱠᱟᱜ ᱯᱮ᱾ ᱟᱨ ᱱᱤᱛᱚᱜ ᱦᱟᱸᱜ ᱚᱱᱟ ᱵᱨᱟᱥ ᱵᱟᱲᱟ ᱠᱟᱛᱮ ᱱᱟᱥᱛᱟ ᱦᱩᱭᱩᱜᱼᱟ᱾ ᱵᱟᱹᱦᱩ ᱪᱮᱫ ᱱᱟᱥᱛᱟᱭ ᱵᱮᱱᱟᱣ ᱟᱠᱟᱫ ᱛᱮᱦᱮᱧ ᱦᱟᱸᱜ, ᱞᱚᱜᱚᱱ ᱫᱷᱟᱨᱟ ᱜᱮ, ᱞᱚᱜᱚᱱ ᱫᱷᱟᱨᱟ ᱫᱚ ᱵᱟᱝ, ᱟᱹᱰᱤ ᱞᱮᱴ ᱦᱩᱭ ᱠᱟᱱᱟ, 9ᱴᱟ ᱵᱟᱡᱟᱣ ᱠᱟᱱᱟ, ᱟᱹᱰᱤ ᱞᱮᱴ ᱟᱠᱟᱱᱟ᱾ ᱟᱨ ᱵᱤᱴᱤ ᱫᱚ ᱯᱟᱲᱦᱟᱜ ᱠᱟᱱ ᱜᱮᱭᱟ ᱚᱲᱟᱜ ᱨᱮᱜᱮ ᱛᱮᱦᱮᱧ ᱫᱚ, ᱩᱱᱤ ᱫᱚ ᱮᱱᱟᱝ ᱥᱮᱛᱟᱜ ᱠᱷᱚᱱᱮ ᱯᱟᱲᱦᱟᱜ ᱠᱟᱱᱟ ᱛᱮᱦᱮᱧ ᱫᱚ᱾ ᱟᱨ ᱱᱤᱛᱚᱜ ᱫᱚ ᱱᱟᱥᱛᱟ ᱡᱚᱢ ᱦᱩᱭᱩᱜ ᱞᱟᱹᱜᱤᱫ, ᱟᱨ ᱫᱮᱠᱷᱟᱣ ᱟᱯᱮ ᱠᱟᱹᱱᱟᱹᱧ ᱪᱮᱫ ᱱᱟᱥᱛᱟ ᱵᱟᱹᱦᱩᱭ ᱵᱮᱱᱟᱣ ᱟᱠᱟᱫ ᱛᱟᱞᱮᱭᱟ᱾ ᱯᱩᱨᱟᱹ ᱟᱹᱰᱤ, ᱵᱤᱴᱤ ᱫᱚ ᱱᱚᱜᱼᱚᱭ ᱡᱚᱢᱮ ᱪᱷᱩᱴᱟᱹᱣ ᱩᱛᱟᱹᱨ ᱟᱠᱟᱱᱟ᱾ ᱱᱚᱜᱼᱚᱭ ᱛᱚᱨᱟ ᱯᱟᱥᱛᱟ ᱵᱮᱱᱟᱣ ᱟᱠᱟᱫ, ᱦᱟᱱᱮ ᱢᱤᱫ ᱫᱤᱱ ᱡᱟᱦᱟᱸ ᱞᱮ ᱠᱤᱨᱤᱧ ᱞᱮᱫ ᱛᱟᱦᱮᱱᱟ ᱚᱱᱟᱜᱮ᱾ ᱟᱨ ᱯᱩᱨᱟᱹ ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱫᱮᱠᱷᱟᱣ ᱧᱚᱜ ᱟᱯᱮ ᱠᱟᱹᱱᱟᱹᱧ ᱠᱟᱹᱴᱤᱡ᱾ ᱱᱚᱜᱼᱚᱭ ᱯᱩᱨᱟᱹ ᱥᱤᱵᱤᱞ ᱜᱮ ᱧᱮᱞᱚᱜ ᱠᱟᱱᱟ᱾ ᱟᱨ ᱵᱤᱴᱤᱭᱟᱜ ᱱᱚᱛᱮ ᱨᱮ ᱢᱮᱱᱟᱜᱼᱟ, ᱵᱤᱴᱤ ᱫᱚ ᱯᱩᱨᱟᱹ ᱡᱚᱢᱮ ᱪᱷᱩᱴᱟᱹᱣ ᱮᱱᱟᱭ᱾ ᱪᱮᱫ ᱞᱮᱠᱟᱢ ᱧᱮᱞᱚᱜ ᱠᱟᱱᱟ ᱟᱢ ᱫᱚ ᱨᱟᱯ ᱨᱟᱯᱟ? ᱩᱫᱽᱜᱟᱹᱨ ᱠᱟᱱᱟ᱾ ᱩᱫᱽᱜᱟᱹᱨ ᱠᱟᱱᱟ ᱵᱟᱹᱦᱩ ᱱᱚᱜᱼᱚᱭ᱾ ᱥᱤᱵᱤᱞ ᱠᱟᱱᱟ ᱥᱮ ᱵᱟᱝ? ᱪᱮᱫ ᱞᱟᱸᱜᱟ ᱪᱟᱵᱟᱭᱮᱱᱟ? ᱦᱮᱸ? ᱯᱩᱨᱟᱹᱢ ᱞᱟᱸᱜᱟᱭᱮᱱᱟ? ᱟᱨ ᱱᱤᱛᱚᱜ ᱫᱚ ᱠᱟᱹᱢᱤ ᱦᱩᱭᱩᱜ ᱠᱟᱱᱟ ᱥᱤᱛᱩᱝ ᱥᱤᱛᱩᱝ, ᱯᱩᱨᱟᱹ ᱟᱹᱰᱤ ᱥᱟᱹᱨᱫᱤ ᱥᱤᱛᱩᱝ᱾ ᱱᱤᱛᱚᱜ ᱴᱟᱭᱤᱢ ᱦᱩᱭᱩᱜ ᱠᱟᱱᱟ ᱛᱤᱠᱤᱱ ᱨᱮᱱᱟᱜ 1 ᱵᱟᱡᱮ, ᱟᱨ ᱱᱤᱛᱚᱜ ᱯᱩᱨᱟᱹ ᱞᱤᱧ ᱪᱷᱩᱴᱟᱹᱣ ᱠᱟᱱᱟ, ᱥᱟᱹᱨᱫᱤ ᱥᱤᱛᱩᱝ ᱠᱟᱹᱢᱤ ᱞᱤᱧ ᱪᱷᱩᱴᱟᱹᱣ ᱠᱟᱱᱟ᱾ ᱱᱚᱜᱼᱚᱭ ᱦᱟᱥᱟ ᱞᱤᱧ ᱤᱫᱤᱭᱮᱫᱼᱟ ᱚᱲᱟᱜ ᱥᱮᱱ᱾ ᱚᱸᱰᱮ ᱢᱤᱫᱴᱟᱝ ᱠᱟᱸᱛ ᱵᱟᱞᱮ ᱯᱩᱨᱟᱹᱣ ᱠᱟᱜᱼᱟ ᱚᱲᱟᱜ ᱨᱮ, ᱛᱚ ᱚᱱᱟᱜᱮ ᱦᱟᱸᱜ ᱚᱸᱰᱮ ᱯᱩᱨᱟᱹᱣ ᱦᱩᱭᱩᱜ ᱠᱟᱱᱟ᱾ ᱵᱟᱵᱟ ᱦᱟᱱᱛᱮ ᱨᱮ ᱪᱷᱩᱴᱟᱹᱣ ᱠᱟᱱᱟ, ᱵᱟᱹᱦᱩ ᱫᱚ ᱦᱟᱥᱟᱭ ᱤᱫᱤᱭᱮᱫᱼᱟ, ᱟᱨ ᱤᱧ ᱫᱚᱧ ᱞᱟ ᱦᱚᱨᱟᱭ ᱠᱟᱱᱟ᱾ ᱛᱚ ᱱᱤᱛᱚᱜ ᱫᱚᱧ ᱡᱤᱨᱟᱹᱣ ᱧᱚᱜ ᱠᱟᱱᱟ, ᱱᱤᱛᱚᱜ ᱫᱚ ᱟᱡ ᱛᱮᱜᱮ ᱞᱟᱫᱮ ᱡᱚᱝ ᱠᱟᱱᱟᱭ᱾ ᱮᱱᱟᱝ ᱠᱷᱚᱱ ᱜᱮᱞᱤᱧ ᱤᱫᱤᱭᱮᱫᱼᱟ, ᱱᱚᱜᱼᱚᱭ ᱱᱩᱱᱟᱹᱜ ᱰᱷᱮᱨ ᱛᱟᱦᱮᱸ ᱞᱮᱱᱟ, ᱱᱚᱛᱮ ᱫᱚᱞᱤᱧ ᱠᱷᱚᱭᱚᱜ ᱪᱟᱵᱟ ᱜᱚᱫ ᱠᱟᱜᱼᱟ, ᱱᱚᱛᱮᱱᱟᱜ ᱵᱟᱹᱠᱤ ᱢᱮᱱᱟᱜᱼᱟ᱾ ᱫᱟᱜ ᱵᱳᱛᱚᱞ ᱟᱹᱜᱩ ᱛᱚᱨᱟᱭ ᱢᱮᱥᱮ, ᱫᱟᱜ ᱛᱮᱛᱟᱝ ᱠᱟᱜ ᱞᱤᱧ᱾ ᱚᱠᱟᱨᱮ? ᱵᱳᱛᱚᱞ ᱨᱮ ᱢᱮᱱᱟᱜ ᱫᱚ ᱫᱟᱜ᱾ ᱚᱱᱟᱜᱮ ᱞᱚᱞᱚ ᱫᱟᱜ ᱜᱮ᱾ ᱫᱟᱜ ᱠᱚ ᱯᱩᱨᱟᱹ ᱛᱮᱛᱟᱝ ᱠᱟᱱᱟ᱾ ᱦᱮᱸ? ᱛᱚ, ᱱᱤᱛᱚᱜ ᱫᱚ ᱢᱤᱫ ᱜᱷᱟᱹᱲᱤᱡ ᱫᱩᱲᱩᱵ ᱡᱤᱨᱟᱹᱣ ᱦᱩᱭ ᱠᱟᱱᱟ᱾ ᱫᱟᱜ ᱠᱟᱹᱡ ᱧᱩ ᱦᱩᱭᱩᱜᱼᱟ, ᱫᱟᱜ ᱯᱩᱨᱟᱹ ᱛᱮᱛᱟᱝ ᱠᱟᱜ ᱞᱤᱧᱟ᱾ ᱟᱨ ᱥᱚᱠᱛᱚ ᱥᱤᱛᱩᱝ ᱨᱮ ᱠᱟᱹᱢᱤ ᱠᱟᱹᱢᱤ ᱛᱮ ᱯᱩᱨᱟᱹ ᱫᱟᱜ, ᱢᱟᱱᱮ, ᱦᱚᱲᱢᱚ ᱠᱚ ᱥᱤᱴᱷᱟᱹᱣ ᱩᱛᱟᱹᱨ ᱮᱱᱟ, ᱫᱟᱜ ᱯᱩᱨᱟᱹ ᱛᱮᱛᱟᱝ ᱠᱟᱜ ᱞᱤᱧᱟ᱾ ᱵᱟᱹᱦᱩ ᱫᱟᱜ ᱤᱧ ᱟᱹᱜᱩ ᱦᱚᱪᱚ ᱠᱮᱫᱮ ᱱᱚᱜᱼᱚᱭ᱾ ᱫᱮ ᱫᱟᱜ ᱱᱚᱛᱮ ᱢᱮ᱾ ᱥᱯᱨᱟᱭᱤᱴ᱾ ᱥᱯᱨᱟᱭᱤᱴ ᱦᱟᱛᱟᱣ ᱟᱹᱜᱩᱭ ᱢᱮ ᱫᱚ᱾ ᱟᱢ ᱫᱚ ᱵᱟᱝ᱾ ᱪᱮᱫᱟᱜ? ᱦᱮᱸ? ᱪᱮᱫᱟᱜ ᱵᱟᱝ ᱤᱧ? ᱞᱟᱸᱫᱟᱜ ᱠᱟᱱᱟᱭ ᱚᱠᱚᱭ? ᱫᱟᱜ ᱧᱩᱭᱮᱱ ᱠᱷᱟᱱ ᱯᱩᱨᱟᱹ ᱱᱤᱛᱚᱜ ᱟᱹᱰᱤ ᱪᱮᱦᱨᱟ ᱵᱩᱡᱷᱟᱹᱣᱮᱱᱟ, ᱦᱚᱲᱢᱚ ᱠᱚ ᱟᱹᱰᱤ ᱯᱷᱩᱨᱛᱤ ᱜᱮ ᱵᱩᱡᱷᱟᱹᱣᱮᱱᱟ, ᱢᱟᱱᱮ ᱮᱱᱟᱱ ᱫᱚ ᱯᱩᱨᱟᱹ ᱞᱟᱸᱜᱟ ᱞᱟᱸᱜᱟ ᱵᱩᱡᱷᱟᱹᱜ ᱠᱟᱱ ᱛᱟᱦᱮᱱᱟ, ᱛᱚ ᱱᱤᱛᱚᱜ ᱫᱚ ᱠᱟᱹᱡ ᱫᱟᱲᱮ ᱧᱚᱜ, ᱫᱟᱲᱮ ᱦᱮᱡ ᱮᱱᱟ ᱠᱟᱹᱡ ᱫᱟᱜ ᱧᱩᱭᱮᱱ ᱠᱷᱟᱱ᱾ ᱟᱢᱟᱜ ᱫᱟᱲᱮ ᱦᱮᱡ ᱮᱱᱟ ᱥᱮ ᱵᱟᱝ? ᱵᱟᱝ? ᱥᱚᱠᱛᱚ ᱞᱟᱸᱜᱟ ᱜᱤᱧ ᱵᱩᱡᱷᱟᱹᱣᱮᱫᱼᱟ᱾ ᱟᱨ ᱱᱤᱛᱚᱜ ᱦᱟᱱᱮ ᱦᱟᱸᱰᱮ ᱪᱟᱞᱟᱜ ᱦᱩᱭᱩᱜ ᱛᱟᱹᱞᱤᱧᱟ, ᱦᱟᱱᱮ ᱥᱤᱛᱩᱝ ᱨᱮ᱾ ᱯᱩᱨᱟᱹ ᱥᱟᱹᱨᱫᱤ ᱥᱤᱛᱩᱝ ᱱᱤᱛᱚᱜ ᱠᱟᱹᱢᱤ ᱦᱩᱭᱩᱜ ᱠᱟᱱᱟ᱾ ᱪᱚᱞᱚ ᱟᱫᱚ ᱟᱨ ᱪᱷᱩᱴᱟᱹᱣ ᱦᱩᱭ ᱞᱮᱱ ᱜᱮ, ᱟᱹᱰᱤ ᱜᱷᱟᱹᱲᱤᱡ ᱦᱩᱭᱱᱟ᱾ ᱪᱚ, ᱟᱫᱚ ᱟᱨ ᱢᱤᱫ ᱫᱷᱟᱣ ᱞᱤᱧ ᱪᱷᱩᱴᱟᱹᱣ ᱩᱛᱟᱹᱨᱚᱜᱼᱟ, ᱵᱟᱠᱷᱟᱱ ᱟᱹᱰᱤ ᱰᱮᱨᱤᱜ ᱠᱟᱱᱟ ᱦᱟᱸᱜ᱾ ᱛᱚ ᱟᱨᱚ ᱡᱤᱨᱟᱹᱣ ᱵᱟᱲᱟ ᱧᱚᱜ ᱦᱩᱭᱩᱜᱼᱟ, ᱢᱤᱫ ᱜᱷᱟᱹᱲᱤᱡ ᱡᱟᱹᱯᱤᱫ ᱡᱤᱨᱟᱹᱣ ᱦᱩᱭᱩᱜᱼᱟ, ᱵᱟᱠᱷᱟᱱ ᱱᱮᱛᱟᱨ ᱫᱚ ᱢᱤᱫ ᱜᱷᱟᱹᱲᱤᱡ ᱵᱟᱢ ᱡᱟᱹᱯᱤᱫ ᱡᱤᱨᱟᱹᱣ ᱞᱮᱱᱠᱷᱟᱱ ᱵᱮᱥ ᱜᱮ ᱵᱟᱭ ᱵᱩᱡᱷᱟᱹᱜᱼᱟ᱾ ᱢᱤᱫ ᱜᱷᱟᱹᱲᱤᱡ ᱫᱚ ᱡᱟᱹᱯᱤᱫ ᱫᱚᱨᱠᱟᱨ ᱜᱮ, ᱟᱫᱷᱟ ᱜᱷᱚᱱᱴᱟ ᱫᱚ ᱵᱟᱝ, 1 ᱜᱷᱚᱱᱴᱟ ᱜᱟᱱ ᱫᱚ᱾ ᱵᱳᱛᱚᱞ ᱨᱮᱜᱮ ᱛᱟᱦᱮᱸ ᱦᱚᱪᱚᱱᱤᱡ ᱥᱮ, ᱪᱚᱞᱚ᱾ ᱱᱚᱜᱼᱚ ᱱᱟ ᱛᱮᱞᱤᱧ ᱤᱫᱤᱭᱮᱫᱼᱟ, ᱱᱚᱜᱼᱚ ᱱᱟ ᱜᱟᱢᱞᱟ᱾ ᱯᱩᱨᱟᱹ ᱪᱮᱫ ᱞᱮᱠᱟ ᱥᱤᱛᱩᱝ ᱠᱟᱜ, ᱥᱟᱹᱨᱫᱤ ᱥᱤᱛᱩᱝ, ᱱᱚᱜᱼᱚᱭ ᱯᱮ ᱧᱮᱞ ᱫᱟᱲᱮᱭᱟᱜ ᱠᱟᱱᱟ ᱪᱟᱸᱫᱚ ᱵᱚᱸᱜᱟ᱾ ᱟᱨ ᱯᱩᱨᱟᱹ ᱥᱟᱹᱨᱫᱤ ᱥᱤᱛᱩᱝ ᱨᱮ ᱠᱟᱹᱢᱤ ᱦᱩᱭᱩᱜ ᱠᱟᱱᱟ᱾ ᱟᱨ ᱱᱚᱜᱼᱚ ᱱᱚᱝᱠᱟ ᱛᱷᱟᱹᱞᱤ ᱵᱟᱝ ᱜᱟᱱᱚᱜ ᱠᱟᱱᱟ᱾ ᱪᱮᱫ ᱤᱧ ᱯᱟᱹᱥᱤᱨᱟᱹᱧ ᱠᱟᱱᱟ? ᱱᱚᱝᱠᱟ ᱛᱤ ᱛᱮᱜᱮ᱾ ᱛᱤ ᱛᱮ᱾ ᱫᱚᱢᱮ ᱰᱷᱮᱨ ᱰᱷᱮᱨ ᱫᱚ ᱵᱟᱝᱟ, ᱮᱱᱟᱝ ᱧᱩᱨ ᱠᱮᱜᱼᱟᱹᱧ᱾ ᱩᱸᱜᱩᱫ ᱦᱩᱭᱩᱜ ᱠᱟᱱ ᱫᱚ ᱚᱱᱟ ᱠᱷᱟᱹᱛᱤᱨ᱾ ᱤᱱᱟᱹᱜ? ᱟᱨᱚ? ᱤᱱᱟᱹᱜ ᱜᱮ᱾ ᱡᱚᱠᱷᱚᱱ ᱟᱹᱞᱤᱧ ᱞᱤᱧ ᱠᱟᱹᱢᱤᱭᱮᱫ ᱛᱟᱦᱮᱱᱟ, ᱩᱱ ᱥᱚᱢᱚᱭ ᱠᱷᱟᱱ ᱫᱚ ᱯᱩᱨᱟᱹᱭ ᱥᱤᱛᱩᱝ ᱮᱫ ᱛᱟᱦᱮᱱᱟ, ᱟᱨ ᱱᱤᱛᱚᱜ ᱡᱚᱠᱷᱚᱱ ᱠᱟᱹᱢᱤ ᱞᱤᱧ ᱦᱩᱭ ᱠᱮᱜᱼᱟ, ᱪᱟᱵᱟ ᱪᱟᱵᱟ ᱠᱮᱜᱼᱟ ᱞᱤᱧ, ᱟᱨ ᱱᱤᱛᱚᱜ ᱯᱩᱨᱟᱹᱭ ᱩᱢᱩᱞ ᱟᱠᱟᱫᱼᱟᱭ, ᱰᱩᱸᱰᱨᱩᱜ ᱟᱠᱟᱫᱼᱟᱭ ᱯᱩᱨᱟᱹ᱾ ᱥᱤᱛᱩᱝ ᱯᱩᱨᱟᱹᱭ ᱪᱟᱵᱟ ᱠᱮᱜᱼᱟ᱾ ᱱᱚᱜᱼᱚᱭ ᱤᱧ ᱫᱮᱠᱷᱟᱣ ᱟᱯᱮ ᱠᱟᱱᱟ, ᱧᱮᱞ ᱢᱮ᱾ ᱪᱟᱸᱫᱚ ᱵᱚᱸᱜᱟ ᱯᱩᱨᱟᱹᱭ ᱩᱢᱩᱞ ᱪᱟᱵᱟᱭᱮᱱᱟ᱾ ᱟᱨ ᱱᱤᱛᱚᱜ ᱯᱩᱨᱟᱹ ᱞᱤᱧ ᱠᱟᱹᱢᱤ ᱦᱩᱭ ᱠᱮᱫ ᱠᱷᱟᱱ ᱫᱚ, ᱟᱨ ᱱᱤᱛᱚᱜ ᱯᱩᱨᱟᱹᱭ ᱰᱩᱸᱰᱨᱩᱜ ᱠᱮᱜᱼᱟ᱾ ᱦᱤᱥᱟᱹᱜ᱾ ᱟᱨ ᱪᱚᱞᱚ ᱱᱤᱛᱚᱜ ᱫᱚ ᱚᱲᱟᱜ ᱥᱮᱫ ᱤᱧ ᱫᱮᱠᱷᱟᱣ ᱟᱯᱮᱭᱟ ᱠᱟᱹᱴᱤᱡ, ᱚᱠᱟᱨᱮᱞᱮ ᱠᱟᱸᱛᱮᱜᱼᱟ ᱞᱮ᱾ ᱪᱚᱯᱚᱞ ᱠᱚ ᱯᱩᱨᱟᱹ ᱞᱚᱥᱚᱫ ᱪᱟᱵᱟᱭᱮᱱᱟ᱾ ᱫᱟᱜ ᱚᱰᱚᱠ ᱠᱟᱱᱟ ᱚᱸᱰᱮ᱾ ᱴᱟᱝᱠᱤ ᱯᱚᱥᱟᱜ ᱟᱠᱟᱱᱟ, ᱚᱸᱰᱮ ᱠᱷᱚᱱᱟᱜ ᱥᱟᱨᱟ ᱜᱷᱟᱹᱲᱤᱡ ᱫᱟᱜ ᱡᱚᱨᱚᱜ ᱠᱟᱱᱟ᱾ ᱵᱟᱢ ᱤᱫᱤ ᱫᱟᱲᱮᱭᱟᱜᱼᱟ᱾ ᱟᱨ ᱪᱤᱠᱟᱹᱭᱮᱱᱟ? ᱟᱨ ᱚᱸᱰᱮ ᱫᱚ ᱪᱤᱠᱟᱹᱧ ᱨᱟᱠᱟᱵᱟ? ᱟᱨ ᱛᱮᱧ ᱦᱟᱛᱟᱣ ᱤᱫᱤ ᱢᱮ᱾ ᱤᱧ ᱫᱚ ᱱᱚᱜᱼᱚᱭ ᱥᱟᱵ ᱤᱫᱤᱭᱮᱫᱟ᱾ ᱟᱢ ᱚᱱᱟ ᱤᱫᱤ ᱢᱮ᱾ ᱟᱨ ᱤᱧ ᱱᱚᱣᱟᱧ ᱤᱫᱤᱭᱟ᱾ ᱦᱮᱸ? ᱪᱮᱫ ᱦᱟᱱᱟ ᱛᱮᱫᱚ? ᱟᱢ ᱱᱚᱣᱟ ᱥᱟᱵ ᱞᱮᱢ᱾ ᱫᱮ ᱛᱚᱵᱮ ᱤᱧ ᱴᱷᱮᱱ ᱢᱮᱱᱟᱜᱼᱟ᱾ ᱦᱟᱱᱟ ᱫᱚ, ᱱᱚᱣᱟ ᱫᱚ? ᱟᱨ ᱢᱤᱫ ᱫᱷᱟᱨᱮ ᱫᱮ᱾ ᱛᱚ, ᱚᱱᱟ ᱜᱟᱹᱰᱤ ᱦᱤᱡᱩᱜ ᱠᱟᱱᱟ, ᱜᱟᱹᱰᱤ ᱯᱟᱨᱚᱢ ᱞᱮᱱ᱾ ᱥᱟᱨᱟ ᱜᱷᱟᱹᱲᱤᱡ ᱜᱟᱹᱰᱤ ᱦᱤᱡᱩᱜᱼᱟ ᱱᱚᱝᱠᱟᱛᱮ᱾ ᱟᱢ ᱜᱮ ᱞᱟᱦᱟ ᱫᱷᱟᱨᱟᱜ ᱢᱮ᱾ ᱟᱹᱣᱨᱤ ᱯᱩᱨᱟᱹᱜ ᱜᱮᱭᱟ᱾ ᱟᱨ ᱠᱟᱹᱡ ᱛᱟᱞᱟᱝ ᱵᱟᱹᱠᱤ ᱢᱮᱱᱟᱜᱼᱟ᱾ ᱱᱚᱣᱟ ᱫᱷᱟᱨᱮ ᱫᱚ, ᱚᱸᱰᱮ ᱫᱚ ᱠᱟᱴ ᱞᱟᱜᱟᱜᱼᱟ ᱥᱮ? ᱠᱟᱴ ᱞᱟᱜᱟᱜ ᱠᱟᱱᱟ ᱟᱨ ᱠᱟᱴ ᱚᱸᱰᱮ ᱢᱤᱫᱴᱤᱡ ᱠᱟᱴ ᱞᱟᱜᱟᱣ ᱦᱩᱭᱩᱜᱼᱟ᱾ ᱠᱟᱴ ᱞᱟᱜᱟᱣ ᱠᱟᱛᱮ ᱟᱨ ᱤᱭᱟᱹ᱾ ᱟᱨ ᱱᱚᱰᱮ ᱪᱷᱟᱸᱫᱽ ᱞᱮᱠᱟ ᱵᱮᱱᱟᱣ ᱦᱩᱭᱩᱜᱼᱟ ᱥᱮ ᱱᱚᱰᱮ ᱢᱟᱫ ᱞᱟᱜᱟᱣ ᱦᱩᱭᱩᱜᱼᱟ? ᱛᱚ ᱴᱟᱭᱤᱢ ᱠᱚ ᱟᱹᱰᱤ ᱜᱟᱱ ᱦᱩᱭᱱᱟ, ᱫᱟᱠᱟ ᱠᱚ ᱯᱩᱨᱟᱹ ᱨᱮᱸᱜᱮᱡ ᱠᱟᱱᱟ᱾ ᱛᱚ ᱫᱟᱠᱟ ᱫᱚ ᱮᱱᱟᱝ ᱨᱮᱜᱮ ᱡᱚᱢ ᱦᱩᱭ ᱠᱟᱱᱟ ᱟᱨ ᱱᱤᱛᱚᱜ ᱟᱹᱰᱤ ᱜᱟᱱ ᱜᱮ ᱴᱟᱭᱤᱢ ᱦᱩᱭᱱᱟ, 2ᱴᱟ ᱯᱟᱨᱚᱢ ᱜᱚᱫ ᱟᱠᱟᱱᱟ᱾ ᱟᱨ ᱪᱚᱞᱚ ᱛᱚᱵᱮ ᱱᱤᱛᱚᱜ ᱩᱢ ᱦᱩᱭ ᱞᱮᱱ ᱜᱮ, ᱤᱱᱟᱹ ᱯᱚᱨᱮ ᱫᱟᱠᱟ ᱠᱚ ᱡᱚᱢ ᱦᱩᱭᱩᱜᱼᱟ᱾ ᱫᱟᱜ ᱠᱚ ᱞᱚᱞᱚ ᱟᱠᱟᱱᱟ ᱥᱮ ᱪᱮᱫ? ᱱᱩᱱᱟᱹᱜ ᱥᱤᱛᱩᱝ ᱨᱮᱫᱚ ᱞᱚᱞᱚ ᱜᱮ ᱫᱟᱜ ᱠᱚ ᱩᱰᱩᱠᱚᱜᱼᱟ, ᱴᱷᱟᱱᱰᱟ ᱜᱮ ᱵᱟᱭ ᱞᱚᱞᱚ᱾ ᱯᱷᱟᱭᱱᱟᱞᱤ ᱱᱤᱛᱚᱜ ᱯᱩᱨᱟᱹ ᱩᱢ ᱯᱷᱟᱨᱪᱟ ᱦᱩᱭᱱᱟ᱾ ᱟᱨ ᱪᱮᱫ ᱤᱧ ᱞᱟᱹᱭᱟ, ᱩᱢ ᱢᱟᱧ ᱩᱢ ᱮᱱᱟ, ᱢᱮᱱᱠᱷᱟᱱ ᱢᱟᱫᱟ ᱧᱟᱢ ᱟᱠᱟᱫᱤᱧᱟ᱾ ᱟᱨ ᱱᱤᱛᱚᱜ ᱩᱢ ᱮᱱ ᱠᱷᱟᱱᱤᱧ ᱯᱩᱨᱟᱹ ᱨᱩᱣᱟᱹ ᱨᱩᱣᱟᱹ ᱫᱷᱟᱨᱟ ᱜᱤᱧ ᱵᱩᱡᱷᱟᱹᱣᱮᱫᱼᱟ, ᱢᱟᱱᱮ ᱞᱚᱞᱚ ᱞᱚᱞᱚ ᱠᱟᱹᱱᱟᱹᱧ ᱱᱟᱥᱮ ᱱᱟᱥᱮ᱾ ᱟᱨ ᱫᱷᱤᱱᱟᱹᱝ ᱧᱤᱫᱟᱹ ᱛᱮ ᱦᱟᱸᱜ ᱪᱮᱫ ᱪᱤᱠᱟᱹᱜᱼᱟ, ᱧᱤᱫᱟᱹ ᱜᱮ ᱨᱩᱣᱟᱹ ᱢᱟ ᱧᱟᱧᱟᱢᱟ᱾ ᱟᱨ ᱫᱷᱤᱱᱟᱹᱝ ᱧᱤᱫᱟᱹ ᱡᱩᱫᱤ ᱨᱩᱣᱟᱹ ᱠᱚ ᱧᱟᱢᱮᱢᱟ, ᱮᱱᱠᱷᱟᱱ ᱵᱚᱛᱚᱨ ᱵᱚᱛᱚᱨ ᱜᱤᱧ ᱵᱩᱡᱷᱟᱹᱣᱮᱫᱼᱟ᱾ ᱱᱤᱛᱚᱜ ᱩᱢ ᱠᱟᱛᱮ ᱤᱧ ᱢᱚᱱᱮᱭᱮᱫᱼᱟ, ᱪᱮᱫᱟᱜ ᱪᱚᱧ ᱩᱢ ᱮᱱᱟ ᱦᱩᱱᱟᱹᱝ, ᱛᱮᱦᱮᱧ ᱫᱚ ᱵᱟᱹᱧ ᱩᱢ ᱠᱚᱜ ᱠᱷᱟᱱ ᱫᱚ ᱜᱟᱱ ᱠᱚᱜ ᱦᱩᱱᱟᱹᱝ᱾ ᱛᱚ ᱢᱤᱫ ᱫᱤᱱ ᱫᱚ, ᱢᱤᱫ ᱫᱤᱱ ᱵᱟᱝ ᱩᱢ ᱛᱮᱫᱚ ᱵᱟᱭ ᱪᱤᱠᱟᱹ ᱠᱚᱜᱼᱟ ᱦᱩᱱᱟᱹᱝ, ᱥᱮ ᱪᱮᱫ? ᱟᱫᱚ ᱨᱩᱣᱟᱹᱜ ᱠᱷᱟᱱᱤᱧ, ᱟᱫᱚ ᱪᱮᱫ ᱤᱧ ᱪᱤᱠᱟᱹᱭᱟ? ᱰᱟᱠᱛᱚᱨ ᱚᱲᱟᱜ ᱪᱟᱞᱟᱣ ᱦᱩᱭᱩᱜᱼᱟ᱾ ᱟᱫᱚ ᱢᱟᱫᱟ ᱛᱮᱢᱟ ᱤᱱᱠᱟᱹ ᱢᱟ ᱨᱩᱣᱟᱹ ᱨᱩᱣᱟᱹ ᱢᱟ ᱵᱩᱡᱷᱟᱹᱜ ᱜᱮᱭᱟ᱾ ᱟᱫᱚ ᱚᱱᱟ ᱫᱚ ᱩᱱᱟᱹᱜ ᱟᱵᱚ ᱥᱟᱱᱛᱟᱲ ᱢᱟᱢ ᱵᱟᱲᱟᱭ ᱜᱮ, ᱚᱱᱟ ᱢᱟᱫᱟ ᱨᱩᱣᱟᱹ ᱫᱚ ᱩᱱᱟᱹᱜ ᱵᱟᱠᱚ ᱢᱚᱱᱮᱭᱟᱜᱼᱟ ᱪᱮᱫ᱾ ᱴᱷᱤᱠ ᱜᱮᱭᱟ, ᱢᱟᱫᱟ᱾ ᱢᱟᱫᱟ ᱨᱩᱣᱟᱹ ᱫᱚ ᱩᱱᱟᱹᱜ ᱵᱟᱠᱚ ᱢᱚᱱᱮᱭᱟ ᱟᱵᱚ ᱥᱟᱱᱛᱟᱲ ᱫᱚ᱾ ᱩᱱᱠᱩ ᱮᱴᱟᱜ ᱡᱟᱹᱛ ᱫᱚ ᱠᱟᱹᱴᱤᱡ ᱢᱟᱫᱟ ᱛᱮᱦᱚᱸ ᱠᱚ ᱨᱩᱣᱟᱹ ᱧᱚᱜ ᱞᱮᱱᱠᱷᱟᱱ ᱟᱫᱚ ᱠᱚ ᱞᱟᱹᱭᱟ, "ᱰᱟᱠᱛᱚᱨ ᱚᱲᱟᱜ ᱵᱚᱱ ᱪᱟᱞᱟᱜᱼᱟ᱾" ᱟᱫᱚ ᱟᱵᱚ ᱥᱟᱱᱛᱟᱲ ᱫᱚ ᱢᱟᱫᱟ ᱨᱩᱣᱟᱹ ᱫᱚ ᱪᱮᱫ ᱦᱚᱸ ᱵᱟᱠᱚ ᱢᱚᱱᱮᱭᱟ᱾ ᱟᱫᱚ ᱤᱧ ᱦᱚᱸ ᱚᱱᱟ ᱪᱤᱠᱟᱹ ᱩᱱᱟᱹᱜ ᱤᱭᱟᱹ ᱫᱚ ᱵᱟᱹᱧ ᱢᱚᱱᱮᱭᱟᱜ ᱠᱟᱱᱟ, ᱱᱚᱣᱟ ᱢᱟᱫᱟ ᱨᱩᱣᱟᱹ ᱫᱚ᱾ ᱦᱳᱭ᱾ ᱫᱚᱢᱮ ᱫᱤᱱ ᱦᱩᱭᱩᱜ ᱠᱷᱟᱱ ᱫᱚ ᱪᱟᱞᱟᱜ ᱦᱩᱭᱩᱜᱼᱟ᱾ ᱢᱟᱫᱟ ᱢᱟ ᱤᱱᱠᱟᱹ ᱱᱚᱨᱢᱟᱞ ᱨᱩᱣᱟᱹ ᱠᱟᱱᱟ, ᱚᱱᱟ ᱫᱚ ᱧᱟᱧᱟᱢ ᱜᱮ᱾ ᱱᱚᱣᱟ ᱥᱤᱛᱩᱝ ᱫᱤᱱ ᱟᱨ ᱨᱟᱵᱟᱝ ᱫᱤᱱ ᱚᱱᱟ, ᱢᱟᱱᱮ ᱥᱤᱛᱩᱝ ᱯᱟᱲᱟᱣ ᱜᱚᱫᱚᱜᱼᱟ ᱴᱟᱴᱠᱟ ᱜᱮ, ᱟᱨ ᱱᱚᱜᱼᱚᱭ ᱞᱚᱞᱚ ᱦᱚᱭ ᱦᱤᱡᱩᱜ ᱠᱟᱱᱟ ᱥᱮ, ᱮᱱᱠᱷᱟᱱ ᱢᱟᱫᱟ ᱫᱚ ᱧᱟᱧᱟᱢ ᱜᱮᱭᱟ ᱡᱚᱛᱚ ᱦᱚᱲ ᱜᱮ᱾ ᱟᱫᱚ ᱚᱱᱟ ᱫᱚ ᱴᱷᱤᱠ ᱜᱮᱭᱟ ᱦᱟᱸᱜ᱾ ᱟᱫᱚ ᱫᱷᱤᱱᱟᱹᱝ ᱧᱤᱫᱟᱹ ᱜᱮ ᱦᱟᱸᱜ ᱪᱮᱫ ᱪᱤᱠᱟᱹᱜ ᱠᱟᱱᱟ, ᱡᱮ ᱯᱟᱞᱮ ᱡᱟᱹᱥᱛᱤ ᱮᱢᱟᱱᱚᱜ ᱛᱤᱧᱟᱹ᱾ ᱱᱤᱛᱚᱜ ᱢᱟ ᱯᱩᱨᱟᱹ ᱞᱚᱞᱚ ᱜᱤᱧ ᱵᱩᱡᱷᱟᱹᱣᱮᱫᱼᱟ, ᱨᱟᱵᱟᱝ ᱨᱟᱵᱟᱝ ᱱᱟᱥᱮ ᱱᱟᱥᱮᱧ ᱵᱩᱡᱷᱟᱹᱣᱮᱫᱼᱟ᱾ ᱟᱨ ᱢᱤᱫᱴᱟᱝ ᱡᱤᱱᱤᱥ, ᱵᱟᱹᱦᱩ ᱯᱮᱯᱥᱤ ᱦᱟᱛᱟᱣ ᱟᱹᱜᱩ ᱟᱠᱟᱫ ᱱᱤᱛᱚᱜ ᱜᱮ, ᱟᱫᱚ ᱯᱮᱯᱥᱤ ᱦᱚᱸ ᱧᱩ ᱥᱟᱱᱟᱧ ᱠᱟᱱ ᱜᱮᱭᱟ᱾ ᱟᱫᱚ ᱢᱮᱱᱠᱷᱟᱱ ᱠᱚᱱᱴᱨᱳᱞ ᱦᱩᱭᱩᱜᱼᱟ᱾ ᱚᱱᱟ ᱯᱮᱯᱥᱤ ᱦᱟᱛᱟᱣ ᱟᱹᱜᱩ ᱟᱠᱟᱫ ᱱᱤᱛᱚᱜ ᱜᱮ᱾ ᱟᱫᱚ ᱮᱠᱞᱟ ᱮᱠᱞᱟ ᱜᱮ ᱦᱟᱸᱜ ᱠᱤᱱ ᱧᱩᱭᱟ ᱵᱤᱴᱤ ᱛᱟᱹᱠᱤᱱ᱾ ᱟᱫᱚ ᱤᱧ ᱱᱚᱝᱠᱟ ᱨᱮ ᱢᱤᱱᱟᱹᱧᱟ, ᱢᱟᱫᱟᱜ ᱠᱟᱹᱱᱟᱹᱧ, ᱟᱨᱚ ᱯᱮᱯᱥᱤ᱾ ᱢᱮᱱᱠᱷᱟᱱ ᱧᱩ ᱫᱚ ᱥᱟᱱᱟᱧ ᱠᱟᱱ ᱜᱮᱭᱟ᱾ ᱟᱫᱚ ᱵᱟᱹᱧ ᱧᱩᱭᱟ, ᱵᱟᱠᱷᱟᱱ ᱟᱨᱚ ᱛᱟᱹᱦᱩ ᱮᱢᱟᱱᱚᱜ ᱛᱤᱧᱟᱹ᱾ ᱧᱩᱭ ᱢᱮ, ᱛᱟᱹᱦᱩ ᱢᱟᱫᱟᱜᱼᱟ, ᱪᱟᱵᱟᱜ ᱱᱮ, ᱱᱮ, ᱛᱟᱢᱟ᱾ ᱥᱟᱵ ᱢᱮ, ᱫᱚᱢᱮ ᱨᱮᱭᱟᱲ ᱠᱤᱫᱤᱧᱟ᱾ ᱵᱤᱴᱤ ᱫᱚ ᱦᱟᱹᱱᱤ ᱚᱱᱛᱮ ᱨᱮ ᱡᱟᱹᱯᱤᱫ ᱟᱠᱟᱫ ᱜᱮᱭᱟ᱾ ᱵᱤᱴᱤ ᱫᱚ ᱱᱚᱜᱼᱚᱭ ᱡᱟᱹᱯᱤᱫ ᱟᱠᱟᱫ ᱜᱮᱭᱟ᱾ ᱵᱤᱴᱤ, ᱵᱤᱴᱤ ᱫᱚ ᱵᱟᱭ ᱩᱢ ᱟᱠᱟᱱ ᱜᱮᱭᱟ, ᱟᱹᱞᱤᱧ ᱢᱟᱞᱤᱧ ᱩᱢ ᱮᱱᱟ᱾ ᱵᱤᱴᱤ ᱫᱚ ᱯᱟᱞᱮ ᱵᱟᱭ ᱩᱢᱩᱜᱼᱟ ᱛᱮᱦᱮᱧ ᱫᱚ᱾ ᱵᱟᱢ ᱩᱢᱩᱜᱼᱟ? ᱩᱱᱤ ᱦᱚᱸ ᱦᱮᱸ? ᱤᱭᱟᱹ ᱜᱮ ᱵᱩᱡᱷᱟᱹᱣᱮᱫᱼᱟ, ᱨᱩᱣᱟᱹ ᱜᱮ ᱵᱩᱡᱷᱟᱹᱣᱮᱫᱼᱟ᱾ ᱵᱤᱴᱤ ᱦᱚᱸ ᱱᱟᱥᱮ ᱱᱟᱥᱮ ᱨᱩᱣᱟᱹ ᱨᱩᱣᱟᱹᱭ ᱵᱩᱡᱷᱟᱹᱣᱮᱫᱼᱟ, ᱢᱟᱫᱟ ᱢᱟᱫᱟ᱾ ᱢᱟᱫᱟᱜ ᱠᱟᱱᱟᱭ᱾ ᱢᱟᱫᱟᱜ ᱠᱟᱱᱟᱭ᱾ ᱟᱨ ᱮᱱᱟᱝ ᱩᱢ ᱵᱟᱲᱟ ᱠᱟᱛᱮ, ᱫᱟᱠᱟ ᱡᱚᱢ ᱵᱟᱲᱟ ᱠᱟᱛᱮ ᱱᱚᱝᱠᱟᱧ ᱡᱟᱹᱯᱤᱫ ᱠᱮᱜᱼᱟ, ᱱᱚᱝᱠᱟᱧ ᱡᱟᱹᱯᱤᱫ ᱠᱮᱜᱼᱟ, ᱟᱹᱰᱤ ᱮᱴᱟᱜ ᱜᱤᱧ ᱡᱟᱹᱯᱤᱫ ᱠᱮᱜᱼᱟ᱾ ᱟᱨ ᱱᱚᱜᱼᱚᱭ ᱱᱤᱛᱚᱜ ᱮᱱᱟᱧ ᱵᱮᱨᱮᱫ ᱟᱠᱟᱱ ᱛᱮ ᱱᱚᱜᱼᱚᱭ ᱠᱩᱞᱦᱤ ᱥᱮᱫ ᱨᱮ ᱱᱤᱛᱚᱜ ᱤᱧ ᱫᱩᱲᱩᱵ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 5:30 ᱵᱟᱡᱮ᱾ ᱟᱨ ᱱᱤᱛᱚᱜ ᱱᱚᱛᱮ ᱨᱮ ᱯᱩᱨᱟᱹ ᱪᱮᱦᱨᱟ ᱧᱚᱜ ᱵᱩᱡᱷᱟᱹᱜ ᱠᱟᱱᱟ, ᱟᱹᱰᱤ ᱯᱷᱨᱮᱥ ᱧᱚᱜ, ᱴᱷᱟᱱᱰᱟ ᱴᱷᱟᱱᱰᱟ ᱦᱟᱣᱟ ᱵᱟᱡᱟᱜ ᱠᱟᱱᱟ᱾ ᱟᱨ ᱱᱚᱜᱼᱚᱭ ᱱᱤᱛᱚᱜ ᱱᱚᱛᱮ ᱨᱮ ᱫᱩᱲᱩᱵ ᱡᱤᱨᱟᱹᱣ ᱧᱚᱜ ᱦᱩᱭ ᱟᱠᱟᱱ ᱛᱮ, ᱮᱠᱞᱟ ᱜᱮ, ᱚᱠᱚᱭ ᱦᱚᱸ ᱵᱟᱹᱱᱩᱜ ᱠᱚᱣᱟ, ᱜᱟᱛᱮ ᱠᱚ ᱵᱟᱹᱱᱩᱜ ᱠᱚᱣᱟ ᱮᱠᱞᱟ ᱜᱮ᱾ ᱟᱨ ᱱᱤᱛᱚᱜ ᱩᱛᱩ ᱞᱤᱧ ᱯᱟᱸᱡᱟᱭᱮᱫᱼᱟ, ᱛᱮᱦᱮᱧ ᱱᱤᱛᱚᱜ ᱩᱛᱩ ᱵᱟᱠᱷᱨᱟ ᱵᱟᱹᱱᱩᱜᱼᱟ᱾ ᱛᱚ ᱪᱮᱫ ᱞᱤᱧ ᱩᱛᱩᱭᱟ, ᱵᱟᱹᱦᱩ ᱪᱮᱫ ᱮ ᱩᱛᱩᱭᱟ, ᱚᱱᱟᱜᱮ ᱧᱮᱞ ᱵᱟᱲᱟᱭᱮᱫᱼᱟ ᱞᱤᱧ᱾ ᱟᱹᱞᱩ ᱢᱮᱱᱟᱜᱼᱟ, ᱟᱹᱞᱩ ᱠᱚ ᱢᱮᱱᱟᱜᱼᱟ᱾ ᱟᱨ ᱱᱚᱜᱼᱚ ᱱᱚᱰᱮ ᱯᱤᱯᱟᱹ ᱦᱟᱸᱜ ᱢᱮᱱᱟᱜᱼᱟ, ᱚᱱᱟ ᱜᱮᱞᱤᱧ ᱧᱮᱞᱮᱫᱼᱟ᱾ ᱦᱟᱱᱛᱮ ᱨᱮ᱾ ᱟᱨ ᱛᱮᱦᱮᱧ ᱫᱚ ᱦᱟᱸᱜ ᱨᱩᱴᱤ ᱵᱮᱱᱟᱣ ᱞᱟᱹᱜᱤᱫ ᱟᱵᱚᱱ, ᱨᱩᱴᱤ ᱟᱨ ᱡᱟᱦᱟᱱᱟᱜ ᱜᱮ ᱟᱹᱞᱩ ᱟᱨ ᱯᱤᱯᱟᱹ ᱢᱚᱱᱮᱭᱮᱫᱼᱟ ᱵᱷᱟᱡᱟᱭᱟ᱾ ᱟᱞᱮᱭᱟᱜ ᱛᱟᱨᱵᱩᱡᱽ ᱛᱤᱱᱟᱹᱜ ᱰᱷᱮᱨ ᱡᱚ ᱟᱠᱟᱱ ᱛᱟᱞᱮᱭᱟ᱾ ᱚᱱᱟ ᱜᱮ ᱱᱚᱜᱼᱚ ᱱᱚᱰᱮᱱᱟᱜ ᱤᱭᱟᱹ ᱞᱤᱧ ᱧᱮᱞᱮᱫᱼᱟ, ᱚᱠᱟᱨᱮ ᱛᱟᱨᱵᱩᱡᱽ ᱡᱚ ᱟᱠᱟᱱᱟ᱾ ᱱᱚᱜᱼᱚ ᱱᱚᱰᱮ ᱛᱟᱨᱵᱩᱡᱽ, ᱱᱚᱜᱼᱚᱭ ᱛᱚᱨᱟ᱾ ᱫᱮᱥᱤ ᱣᱟᱞᱟ ᱛᱟᱨᱵᱩᱡᱽ᱾ ᱚᱱᱮ ᱢᱤᱫᱴᱟᱝ ᱛᱟᱨᱵᱩᱡᱽ, ᱦᱟᱱᱮ ᱢᱤᱫᱴᱟᱝ᱾ ᱛᱟᱨᱵᱩᱡᱽ ᱫᱚ ᱵᱟᱝ, ᱠᱚᱦᱰᱟ ᱠᱟᱱᱟ ᱱᱚᱣᱟ ᱫᱚ᱾ ᱛᱟᱨᱵᱩᱡᱽ ᱫᱚ ᱵᱟᱝ᱾ ᱟᱴᱴᱤ ᱡᱚ, ᱥᱟᱛᱴᱤ ᱡᱚ ᱠᱟᱱᱟ᱾ ᱫᱮ, ᱯᱤᱴᱷᱟᱹᱢ ᱵᱮᱱᱟᱣ ᱤᱥᱤᱱ ᱠᱮᱜᱼᱟ ᱥᱮ? ᱦᱮᱸ, ᱢᱤᱫᱴᱟᱝ ᱡᱚᱢ ᱢᱮ, ᱨᱮᱸᱜᱮᱡ ᱠᱟᱱᱟ᱾ ᱦᱮᱸ? ᱤᱧ ᱵᱮᱱᱟᱜ ᱤᱧ ᱵᱟᱹᱧ ᱡᱚᱢ ᱮᱫᱟ᱾ ᱟᱢ ᱫᱚᱢ ᱡᱚᱢ ᱫᱚ, ᱯᱚᱨᱮᱛᱮ ᱢᱤᱫᱴᱟᱝ ᱤᱧ ᱡᱚᱢ ᱮᱫᱟ᱾ ᱛᱤᱱᱟᱹᱜ ᱮᱢ ᱤᱥᱤᱱ ᱟᱠᱟᱫᱼᱟ? ᱜᱤᱫᱽᱨᱟᱹ ᱫᱚ ᱵᱟᱭ ᱤᱥᱤᱱ᱾ ᱰᱷᱮᱨ ᱜᱮ ᱤᱥᱤᱱ ᱟᱠᱟᱫᱼᱟ᱾ ᱢᱤᱫᱴᱟᱝ ᱤᱧ ᱡᱚᱢᱮᱜᱼᱟ᱾ ᱦᱳᱭ᱾ ᱞᱚᱞᱚ ᱠᱟᱱᱟ᱾ ᱡᱚᱢ ᱦᱩᱭᱩᱜ ᱠᱟᱱᱟ ᱱᱤᱛᱚᱜ ᱫᱚ᱾ ᱛᱮᱦᱮᱧ ᱫᱚ ᱨᱩᱴᱤ ᱟᱠᱟᱫ ᱞᱮ ᱟᱨ ᱟᱹᱞᱩ ᱟᱨ ᱯᱤᱯᱟᱹ ᱵᱷᱟᱡᱟ ᱟᱠᱟᱫ ᱵᱟᱹᱦᱩ ᱛᱮᱦᱮᱧ ᱫᱚ᱾ ᱟᱨ ᱵᱟᱹᱦᱩ ᱫᱚ ᱱᱚᱜᱼᱚᱭ ᱡᱚᱢᱮ ᱪᱷᱩᱴᱟᱹᱣ ᱩᱛᱟᱹᱨ ᱮᱱᱟ᱾ ᱯᱮᱸᱭᱟᱡᱽ᱾ ᱟᱨ ᱱᱚᱜᱼᱚᱭ ᱯᱮᱸᱭᱟᱡᱽ, ᱨᱩᱴᱤ ᱟᱨ ᱯᱮᱸᱭᱟᱡᱽ ᱟᱨ ᱯᱤᱯᱟᱹ ᱟᱨ ᱟᱹᱞᱩ ᱵᱷᱟᱡᱟ᱾ ᱤᱧ ᱫᱚᱧ ᱡᱟᱹᱯᱤᱫ ᱞᱮᱫ ᱛᱟᱦᱮᱱᱟ, ᱱᱤᱛᱚᱜ ᱜᱤᱧ ᱵᱮᱨᱮᱫ ᱟᱠᱟᱱᱟ᱾ ᱛᱚ ᱛᱮᱦᱮᱧ ᱫᱚ ᱯᱩᱨᱟᱹ ᱡᱟᱹᱯᱤᱫ ᱥᱟᱱᱟᱧ ᱠᱟᱱᱟ, ᱮᱱᱟᱝ ᱞᱤᱧ ᱠᱟᱹᱢᱤ ᱟᱠᱟᱫᱼᱟ ᱥᱮ, ᱛᱚ ᱠᱟᱹᱢᱤ ᱞᱟᱸᱜᱟ ᱛᱮ ᱯᱩᱨᱟᱹ ᱡᱟᱹᱯᱤᱫ ᱥᱟᱱᱟᱧ ᱠᱟᱱ ᱛᱟᱦᱮᱱᱟ᱾ ᱠᱷᱟᱹᱞᱤ ᱢᱤᱫ ᱜᱷᱟᱹᱲᱤᱡ ᱤᱧ ᱜᱤᱛᱤᱡ ᱧᱚᱜ ᱞᱮᱱᱟ ᱨᱟᱪᱟ ᱥᱮᱱ ᱨᱮ, ᱟᱫᱚ ᱜᱤᱛᱤᱡ ᱜᱤᱛᱤᱡ ᱯᱩᱨᱟᱹᱧ ᱡᱟᱹᱯᱤᱫ ᱜᱚᱫ ᱠᱟᱱᱟ᱾ ᱟᱨ ᱱᱚᱜᱼᱚᱭ ᱱᱤᱛᱚᱜ ᱵᱟᱹᱦᱩᱭ ᱦᱚᱦᱚ ᱵᱮᱨᱮᱫ ᱟᱠᱟᱫᱤᱧ ᱛᱟᱦᱮᱱᱟ, ᱱᱚᱜᱼᱚᱭ ᱱᱤᱛᱚᱜ ᱟᱹᱞᱤᱧ ᱡᱚᱢᱮᱜᱼᱟ᱾ ᱞᱟᱭᱤᱱ ᱵᱟᱭ ᱛᱟᱦᱮᱸ ᱞᱮᱱᱟ᱾ ᱞᱟᱭᱤᱱ ᱵᱟᱭ ᱛᱟᱦᱮᱸ ᱞᱮᱱᱟ ᱥᱮ, ᱟᱫᱚ ᱚᱱᱟ ᱠᱷᱟᱹᱛᱤᱨ ᱦᱟᱸᱜ ᱜᱤᱛᱤᱡ ᱡᱤᱨᱟᱹᱣ ᱦᱩᱭ ᱞᱮᱱᱟ ᱢᱤᱫ ᱜᱷᱟᱹᱲᱤᱡ᱾ ᱟᱫᱚ ᱜᱤᱛᱤᱡ ᱜᱤᱛᱤᱡ ᱤᱧ ᱡᱟᱹᱯᱤᱫ ᱜᱚᱫ ᱠᱟᱱᱟ᱾ ᱟᱫᱚ ᱵᱟᱹᱦᱩᱭ ᱦᱚᱦᱚ ᱵᱮᱨᱮᱫ ᱠᱤᱫᱤᱧᱟ, ᱟᱫᱚ ᱱᱚᱜᱼᱚᱭ ᱱᱤᱛᱚᱜ ᱞᱤᱧ ᱡᱚᱢᱮᱜᱼᱟ ᱦᱟᱸᱜ᱾ ᱟᱨ ᱵᱤᱴᱤ ᱫᱚ ᱮᱱᱟᱝ ᱨᱮ ᱡᱚᱢ ᱠᱮᱜᱼᱟ, ᱩᱱᱤ ᱫᱚ ᱢᱟᱲᱟᱝ ᱨᱮᱜᱮ ᱡᱚᱢ ᱠᱮᱜᱼᱟ, ᱩᱱᱤ ᱫᱚ ᱨᱮᱸᱜᱮᱡ ᱠᱮᱫᱮᱭᱟ, ᱞᱟᱹᱭᱮᱫᱼᱟ, "ᱤᱧ ᱫᱚ ᱞᱚᱜᱚᱱᱤᱧ ᱡᱚᱢᱟ᱾" ᱟᱨ ᱩᱛᱩ ᱠᱷᱟᱹᱛᱤᱨ ᱛᱮ, ᱩᱛᱩ ᱠᱷᱟᱹᱛᱤᱨ ᱛᱮ᱾ ᱟᱨ ᱵᱟᱵᱟ ᱛᱟᱹᱠᱤᱱ ᱟᱨ ᱟᱭᱳ ᱛᱟᱹᱠᱤᱱ ᱫᱚ ᱦᱟᱱᱛᱮ ᱨᱟᱪᱟ ᱥᱮᱫ ᱨᱮᱠᱤᱱ ᱡᱚᱢᱮᱜᱼᱟ᱾ ᱚᱱᱛᱮ ᱨᱮ ᱞᱟᱹᱭᱮᱫᱼᱟ ᱠᱤᱱ, ᱱᱩᱠᱩ ᱚᱲᱟᱜ ᱨᱮᱫᱚ ᱩᱫᱽᱜᱟᱹᱨ ᱠᱟᱱᱟ, ᱟᱫᱚ ᱚᱱᱟ ᱠᱷᱟᱹᱛᱤᱨ ᱦᱚᱸ ᱵᱟᱦᱨᱮ ᱥᱮᱫ ᱨᱮᱠᱤᱱ ᱡᱚᱢᱮᱜᱼᱟ ᱞᱮ᱾ ᱟᱫᱚ ᱟᱹᱞᱤᱧ ᱫᱚ ᱱᱚᱜᱼᱚᱭ ᱚᱲᱟᱜ ᱨᱮᱜᱮ ᱞᱤᱧ ᱡᱚᱢᱮᱜᱼᱟ, ᱯᱟᱝᱠᱷᱟ ᱢᱮᱱᱟᱜᱼᱟ ᱛᱚ᱾ ᱟᱫᱚ ᱵᱟᱵᱟ ᱛᱟᱹᱠᱤᱱ ᱫᱚ ᱦᱟᱸᱜ ᱞᱟᱹᱭᱮᱫᱼᱟ ᱠᱤᱱ ᱩᱫᱽᱜᱟᱹᱨ ᱜᱮᱞᱤᱧ ᱵᱩᱡᱷᱟᱹᱣᱮᱫᱼᱟ, ᱟᱫᱚ ᱚᱱᱟ ᱠᱷᱟᱹᱛᱤᱨ ᱦᱟᱱᱛᱮ ᱨᱮᱠᱤᱱ ᱡᱚᱢᱮᱜᱼᱟ ᱟᱭᱳ ᱛᱟᱹᱠᱤᱱ, ᱵᱟᱵᱟ ᱛᱟᱹᱠᱤᱱ᱾ ᱴᱷᱤᱠ ᱜᱮᱭᱟ, ᱛᱚᱵᱮ ᱡᱚᱢ ᱦᱩᱭ ᱞᱮᱱ ᱜᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱴᱷᱤᱠ ᱜᱮᱭᱟ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱵᱟᱭ ᱵᱟᱭ, ᱡᱚᱦᱟᱨ ᱜᱮ᱾ ᱟᱨ ᱡᱚᱛᱚ ᱠᱚ ᱥᱟᱹᱜᱩᱱ ᱧᱤᱫᱟᱹ᱾ ᱡᱚᱛᱚ ᱠᱚ ᱤᱧ ᱯᱟᱦᱴᱟ ᱠᱷᱚᱱ ᱦᱚᱸ ᱥᱟᱹᱜᱩᱱ ᱧᱤᱫᱟᱹ᱾ ᱵᱟᱭ ᱵᱟᱭ᱾